Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱦᱩᱭᱩᱜ ᱠᱟᱱᱟ ᱵᱤᱥᱥᱚ ᱥᱟᱱᱛᱟᱲᱤ, ᱢᱟᱱᱮ ᱵᱤᱥᱥᱚ ᱟᱹᱫᱤᱵᱟᱹᱥᱤ ᱫᱤᱵᱚᱥ ᱱᱟᱦᱟᱜ ᱛᱟᱵᱚᱱ᱾ ᱟᱨ ᱱᱚᱜᱼᱚ ᱱᱚᱣᱟ ᱢᱟ ᱟᱹᱰᱤ ᱫᱤᱱ ᱠᱷᱚᱱ ᱠᱚ ᱵᱮᱱᱟᱣᱮᱫᱼᱟ ᱱᱚᱣᱟ ᱯᱳᱞ ᱱᱟᱦᱟᱜ ᱛᱟᱵᱚᱱ, ᱧᱮᱞᱮᱫᱼᱟ ᱵᱚᱱ ᱡᱮ ᱱᱚᱣᱟ ᱟᱹᱣᱨᱤ ᱦᱩᱭᱩᱜᱼᱟ, ᱱᱤᱛᱚᱜ ᱫᱷᱟᱹᱨᱤᱡ ᱛᱮ ᱟᱹᱣᱨᱤ ᱦᱩᱭᱩᱜᱼᱟ᱾ ᱢᱟᱱᱮ ᱚᱱᱠᱟᱛᱮ ᱨᱟᱥᱛᱟ ᱤᱭᱟᱹ ᱜᱮᱭᱟ᱾ ᱟᱨ ᱠᱚᱞᱮᱡᱽ ᱱᱟᱦᱟᱜ ᱵᱚᱱ ᱪᱟᱞᱟᱜ ᱠᱟᱱᱟ, ᱚᱱᱛᱮ ᱛᱮ ᱦᱮᱡ ᱦᱩᱭᱮᱱᱟ᱾ ᱫᱟᱜ ᱯᱮ ᱧᱮᱞᱮᱫᱼᱟ ᱪᱮ, ᱜᱟᱰᱟ ᱫᱟᱜ, ᱚᱱᱠᱟᱛᱮ ᱦᱮᱡ ᱦᱩᱭᱮᱱᱟ᱾ ᱟᱨ ᱦᱚᱲ ᱠᱚ ᱚᱱᱠᱟᱛᱮ ᱩᱢᱩᱜ ᱱᱟᱦᱟᱜ ᱠᱚ ᱪᱟᱞᱟᱜᱼᱟ ᱚᱱᱛᱮ ᱫᱚ᱾ ᱱᱚᱜᱼᱚᱭ ᱱᱚᱝᱠᱟ ᱠᱚ ᱵᱮᱱᱟᱣᱮᱫᱼᱟ ᱛᱟᱵᱚᱱ ᱠᱚᱰᱟ, ᱦᱮᱸ ᱪᱮ, ᱛᱤᱥ ᱮᱱᱟ ᱠᱚ ᱦᱩᱭᱩᱜᱼᱟ ᱚᱱᱟ ᱵᱟᱵᱚᱱ ᱵᱟᱲᱟᱭᱟ᱾ ᱟᱨ ᱫᱮᱞᱟ ᱠᱚᱞᱮᱡᱽ ᱥᱮᱫ ᱜᱮᱵᱚᱱ ᱪᱟᱞᱟᱜᱼᱟ ᱟᱹᱰᱤ ᱫᱤᱱ ᱯᱚᱨᱮ ᱱᱟᱦᱟᱜ᱾ ᱢᱚᱡᱟ ᱫᱷᱟᱨᱟ ᱵᱩᱡᱷᱟᱹᱜ ᱠᱟᱱᱟ, ᱢᱚᱡᱟ ᱢᱚᱛᱞᱚᱵ ᱪᱮᱫ ᱞᱮᱠᱟ, ᱵᱚᱛᱚᱨ ᱫᱷᱟᱨᱟ ᱵᱩᱡᱷᱟᱹᱜ ᱠᱟᱱᱟ᱾ ᱚᱠᱚᱭᱟᱜ ᱦᱮᱡ ᱮᱱᱟ, ᱚᱠᱚᱭ ᱯᱟᱜᱽᱞᱟ, ᱚᱱᱠᱟ ᱵᱟᱠᱚ ᱢᱮᱱᱟ᱾ ᱱᱚᱝᱠᱟᱛᱮ ᱱᱟᱦᱟᱜ ᱵᱚᱱ ᱪᱟᱞᱟᱜᱼᱟ, ᱨᱟᱥᱛᱟ ᱯᱮ ᱧᱮᱞᱮᱫᱼᱟ ᱪᱮ ᱱᱚᱝᱠᱟᱱ ᱜᱮ᱾ ᱟᱹᱰᱤ ᱫᱤᱱ ᱯᱚᱨᱮ ᱠᱚᱞᱮᱡᱽ ᱫᱩᱣᱟᱹᱨ ᱥᱮᱴᱮᱨ ᱦᱩᱭᱱᱟ᱾ ᱟᱨ ᱠᱚᱞᱮᱡᱽ ᱨᱮᱯᱮ ᱧᱮᱞᱮᱫᱼᱟ ᱡᱮ ᱱᱚᱛᱮ ᱵᱟᱹᱱᱩᱜᱼᱟ, ᱪᱮᱫ ᱦᱚᱸ ᱵᱟᱹᱱᱩᱜᱼᱟ, ᱦᱚᱲ ᱜᱮ ᱵᱟᱹᱱᱩᱜ ᱠᱚ ᱞᱮᱠᱟᱧ ᱵᱩᱡᱷᱟᱹᱣᱮᱫᱼᱟ᱾ ᱜᱤᱫᱽᱨᱟᱹ ᱠᱚ ᱠᱟᱹᱢᱤ ᱵᱤᱡᱤ ᱨᱮᱠᱚ ᱛᱟᱦᱮᱸ ᱠᱚᱜ ᱠᱟᱱ ᱠᱷᱟᱱ᱾ ᱫᱤᱱ ᱯᱚᱨᱮ ᱵᱚᱞᱚ ᱧᱚᱜ ᱯᱟᱲᱟᱜᱼᱟ ᱱᱟᱦᱟᱜ, ᱯᱮᱨᱮᱰ ᱟᱠᱚ ᱪᱮᱫ ᱠᱚ ᱪᱤᱠᱟᱹᱭᱟ ᱛᱮᱦᱮᱧ ᱫᱚ᱾ ᱠᱮᱞᱟᱥ ᱠᱚᱠᱚ ᱨᱩᱣᱟᱹᱲ ᱠᱟᱱᱟ ᱠᱚ, ᱨᱩᱣᱟᱹᱲ ᱠᱟᱱᱟ ᱠᱚ ᱩᱱᱠᱩ᱾ ᱚᱠᱟ ᱫᱟᱹᱲᱮᱜᱼᱟ ᱠᱚ ᱪᱮᱫ ᱨᱮ ᱦᱚᱲ? ᱢᱟᱥᱴᱚᱨ ᱧᱮᱞ ᱛᱮᱠᱚ ᱫᱟᱹᱲᱮᱜᱼᱟ ᱪᱮ ᱪᱤᱠᱟᱹᱭᱮᱫᱼᱟ ᱠᱚ? ᱱᱚᱝᱠᱟᱱ ᱜᱮ ᱛᱟᱵᱚᱱ ᱠᱚᱞᱮᱡᱽ ᱠᱚᱢᱟ᱾ ᱢᱟᱥᱴᱚᱨ ᱧᱮᱞ ᱠᱚ ᱫᱟᱹᱲᱮᱜᱼᱟ, ᱢᱟᱱᱮ ᱯᱮᱨᱮᱰ ᱦᱩᱭᱩᱜᱼᱟ ᱪᱮ ᱱᱟᱦᱟᱜ ᱪᱤᱠᱟᱹᱜᱼᱟ ᱪᱮ, ᱫᱟᱹᱲᱮᱜᱼᱟ ᱠᱚ᱾ ᱡᱚᱛᱚᱭᱟᱠᱚ ᱩᱴᱷᱟᱹᱣ ᱥᱟᱭᱮᱱᱟ, ᱧᱮᱞᱮᱫ ᱠᱚᱣᱟ ᱯᱮ, ᱩᱴᱷᱟᱹᱣ ᱥᱟᱭ ᱫᱟᱹᱲ᱾ ᱠᱚᱞᱮᱡᱽ ᱢᱟ ᱱᱚᱝᱠᱟᱱ ᱜᱮᱭᱟ, ᱟᱨ ᱪᱮᱫ ᱮᱢ ᱢᱮᱱᱟ᱾ ᱠᱷᱟᱹᱞᱤ ᱫᱟᱬᱟ ᱵᱟᱲᱟ᱾ ᱦᱚᱲ ᱠᱚᱠᱚ ᱦᱮᱡ ᱵᱟᱲᱟ ᱧᱚᱜ ᱟᱠᱟᱱᱟ, ᱚᱱᱟ ᱠᱚᱨᱮ ᱠᱚ ᱨᱟᱭᱰᱚᱨ ᱠᱚ, ᱢᱟᱥᱴᱚᱨ ᱠᱚ, ᱜᱤᱫᱽᱨᱟᱹ ᱠᱚᱫᱚ ᱠᱚ ᱨᱩᱣᱟᱹᱲᱮᱱᱟ᱾ ᱱᱟᱣᱟᱱ ᱜᱤᱫᱽᱨᱟᱹ ᱠᱚᱠᱚ ᱦᱮᱡ ᱧᱚᱜ ᱟᱠᱟᱱᱟ᱾ ᱟᱨ ᱯᱮᱨᱮᱰ ᱯᱟᱞᱮ ᱱᱟᱦᱟᱜ ᱦᱩᱭᱩᱜ ᱞᱟᱹᱜᱤᱫ, ᱯᱮᱨᱮᱰ᱾ ᱟᱨ ᱟᱞᱮ ᱫᱚ ᱵᱟᱞᱮ ᱯᱮᱨᱮᱰᱟ, ᱤᱧ ᱫᱚ ᱵᱟᱹᱧ ᱯᱮᱨᱮᱰᱟ, ᱤᱧ ᱫᱚ ᱵᱟᱹᱧ ᱵᱟᱲᱟᱭᱟ ᱯᱮᱨᱮᱰ ᱜᱮ᱾ Very good, nice to meet. ᱯᱮᱨᱮᱰᱮᱜᱼᱟ ᱠᱚ, ᱵᱟᱠᱚ ᱜᱟᱱᱮᱜᱼᱟ ᱪᱟ᱾ ᱯᱮᱨᱮᱰ ᱦᱩᱭᱩᱜ ᱠᱟᱱᱟ, ᱦᱟᱲᱟᱢ ᱥᱟᱭᱚᱜ ᱠᱟᱱᱟ ᱠᱚ, ᱵᱟᱠᱚ ᱜᱟᱱᱮᱜᱼᱟ᱾ ᱦᱮᱸ, ᱦᱚᱦᱚᱣᱟᱠᱚ ᱠᱟᱱᱟ ᱠᱚ, ᱤᱧ ᱟᱞᱚ ᱠᱚ ᱦᱚᱦᱚᱧ ᱢᱟ᱾ ᱟᱨ ᱦᱚᱞ ᱠᱚ ᱱᱟᱦᱟᱜ ᱚᱱᱠᱟ ᱠᱚ ᱵᱮᱱᱟᱣᱮᱫᱼᱟ ᱛᱟᱵᱚᱱ, ᱟᱨ ᱚᱱᱛᱮ ᱨᱮᱢᱟ ᱯᱮᱨᱮᱰ ᱯᱩᱨᱟᱹ ᱠᱚ ᱪᱟᱹᱞᱩ ᱟᱠᱟᱫᱼᱟ᱾ ᱠᱩᱲᱤ ᱜᱤᱫᱽᱨᱟᱹ ᱠᱚ ᱠᱚᱢ ᱥᱚᱢ ᱢᱮᱱᱟᱜ ᱠᱚᱣᱟ ᱨᱩᱢ ᱠᱚ, ᱱᱚᱝᱠᱟ ᱫᱷᱟᱨᱟ ᱨᱩᱢ ᱠᱚᱢᱟ ᱱᱟᱦᱟᱜ ᱛᱟᱵᱚᱱ᱾ ᱟᱨ ᱡᱮᱠᱷᱟ ᱧᱚᱜ ᱯᱮ ᱨᱩᱢ ᱜᱮ, ᱟᱨ ᱵᱟᱵᱚᱱ ᱦᱮᱡ ᱵᱟᱲᱟᱜ ᱠᱟᱱᱟ᱾ ᱱᱚᱣᱟ ᱠᱚᱨᱮ ᱢᱮᱱᱟᱜ ᱵᱟᱲᱟ ᱠᱚᱣᱟ ᱠᱚᱢ ᱥᱚᱢ ᱦᱚᱲ᱾ ᱟᱨ ᱠᱞᱟᱥ ᱱᱚᱰᱮ ᱫᱚ ᱦᱩᱭᱩᱜ ᱠᱟᱱᱟ ᱯᱟᱞᱮᱱ ᱛᱟᱦᱮᱸᱫ᱾ ᱟᱨ ᱮᱴᱟᱜ ᱨᱩᱢ, ᱯᱮᱭᱟ ᱨᱩᱢ ᱢᱮᱱᱟᱜᱼᱟ᱾ ᱚᱱᱮ ᱚᱱᱠᱟ ᱜᱤᱫᱽᱨᱟᱹ ᱠᱚ ᱦᱮᱡ ᱧᱚᱜ ᱠᱟᱱᱟ ᱟᱨ ᱠᱚ ᱩᱴᱷᱟᱹᱣ ᱤᱫᱤᱭᱮᱱᱟ ᱯᱟᱞᱮᱱ᱾ ᱱᱟᱣᱟ ᱜᱤᱫᱽᱨᱟᱹ ᱠᱚ ᱟᱹᱰᱤ ᱡᱳᱨᱥᱳᱨ ᱠᱚ ᱦᱤᱡᱩᱜ ᱠᱟᱱᱟ, ᱞᱟᱸᱜᱟ ᱜᱚᱫ ᱱᱟᱠᱚ᱾ ᱟᱨ ᱟᱵᱚ ᱢᱟ ᱱᱟᱦᱟᱜ ᱱᱚᱰᱮ ᱵᱚᱱ ᱫᱟᱬᱟ ᱵᱟᱲᱟᱭ ᱠᱟᱱᱟ, ᱨᱩᱢ ᱠᱚᱧ ᱫᱮᱠᱷᱟᱣ ᱧᱚᱜ ᱟᱯᱮ ᱠᱟᱱᱟ᱾ ᱟᱨ ᱨᱩᱣᱟᱹᱲ ᱯᱟᱱᱟ ᱱᱟᱦᱟᱜ ᱱᱚᱝᱠᱟᱱ ᱫᱷᱟᱨᱟ ᱜᱮᱭᱟ ᱠᱚᱞᱮᱡᱽ ᱠᱚᱫᱚ, ᱦᱮᱡ ᱦᱚᱸ ᱵᱟᱝᱟ, ᱪᱮᱫ ᱦᱚᱸ ᱵᱟᱝᱟ, ᱟᱨ ᱵᱟᱠᱚ ᱦᱮᱡ ᱵᱟᱲᱟᱜ ᱠᱟᱱᱟ ᱦᱚᱲ ᱠᱚᱢᱟ᱾ ᱟᱨ ᱟᱵᱚ ᱦᱚᱸ ᱱᱚᱝᱠᱟ ᱵᱚᱱ ᱦᱮᱡ ᱵᱟᱲᱟᱜ ᱠᱟᱱᱟ ᱛᱟᱞᱟ ᱛᱟᱞᱟ ᱨᱮᱜᱮ᱾ ᱟᱹᱰᱤ ᱫᱤᱱ ᱦᱩᱭᱱᱟ ᱵᱟᱹᱧ ᱦᱮᱡ ᱟᱠᱟᱱᱟ, ᱟᱨ ᱮᱠᱡᱟᱢ ᱠᱚ ᱱᱟᱦᱟᱜ ᱦᱩᱭᱩᱜᱼᱟ ᱪᱮ᱾ ᱩᱱᱠᱩ ᱯᱮ ᱧᱮᱞᱮᱫ ᱠᱚᱣᱟ, ᱫᱮᱠᱷᱟᱣ ᱧᱚᱜ ᱟᱯᱮ ᱠᱟᱹᱱᱟᱹᱧ ᱟᱨ ᱢᱤᱫ ᱫᱷᱟᱣ᱾ ᱪᱷᱩᱴᱟᱹᱣ ᱠᱟᱱᱟ ᱠᱚ ᱡᱳᱨ, ᱞᱮᱠᱤᱱ ᱵᱟᱠᱚ ᱜᱟᱱᱮᱜᱼᱟ, ᱜᱟᱱ ᱜᱮ ᱵᱟᱠᱚ ᱜᱟᱱᱮᱜᱼᱟ᱾ ᱱᱚᱣᱟ ᱠᱚ ᱱᱟᱦᱟᱜ ᱨᱩᱢ ᱵᱮᱱᱟᱜ ᱠᱟᱱᱟ, ᱢᱟᱲᱟᱝ ᱢᱟ ᱯᱮᱭᱟ ᱨᱩᱢ ᱛᱟᱦᱮᱸ ᱠᱟᱱᱟ, ᱟᱨ ᱯᱞᱟᱥ 3 ᱫᱚ ᱚᱱᱠᱟ, ᱟᱨ ᱯᱞᱟᱥ 2 ᱫᱚ ᱦᱟᱱᱟ ᱯᱟᱥᱴᱟ ᱢᱮᱱᱟᱜᱼᱟ, ᱦᱟᱱᱮ ᱦᱟᱱᱛᱮ ᱫᱷᱟᱨᱟ ᱢᱮᱱᱟᱜᱼᱟ ᱯᱞᱟᱥ 2 ᱟᱜ ᱫᱚ᱾ ᱟᱨ ᱚᱱᱛᱮ ᱢᱟ ᱱᱟᱦᱟᱜ ᱵᱟᱵᱚᱱ ᱪᱟᱞᱟᱜᱼᱟ᱾ ᱪᱟᱹᱞᱩ ᱟᱠᱟᱱᱟ᱾ ᱮᱠ ᱫᱳ᱾ ᱱᱚᱝᱠᱟ ᱧᱚᱜ ᱵᱤᱱ, ᱱᱚᱝᱠᱟ ᱧᱚᱜ ᱵᱤᱱ, ᱟᱲᱟᱜ ᱵᱤᱱᱟ ᱱᱟᱦᱟᱜ ᱞᱤᱧ᱾ ᱵᱤᱥᱨᱟᱢᱮᱭᱟ ᱠᱚ, ᱜᱟᱱ ᱵᱟᱠᱚ ᱜᱟᱱᱮᱜᱼᱟ᱾ ᱛᱷᱟᱹᱭᱟᱹ ᱧᱚᱜ ᱵᱤᱱ, ᱛᱷᱟᱹᱭᱟᱹ᱾ ᱵᱚᱞ ᱮᱱᱮᱡ ᱧᱚᱜᱟ, ᱵᱚᱞ᱾